ᱠᱤᱱᱛᱩ ᱩᱱᱠᱩ ᱜᱚᱰᱮᱛ ᱠᱚ, ᱯᱟᱨᱟᱱᱤᱠ ᱠᱚ, ᱡᱚᱜᱚ ᱠᱚ, ᱡᱟᱦᱟᱸ ᱜᱮ ᱟᱠᱚ ᱚᱠᱟ ᱞᱮᱠᱟ ᱵᱩᱡᱷᱟᱹᱣ ᱠᱟᱛᱮ ᱩᱱᱤ ᱢᱤᱰᱤᱭᱟ ᱯᱟᱨᱥᱚᱱ ᱠᱚ ᱫᱚᱨᱵᱟᱨ ᱠᱮᱫᱮᱭᱟ᱾ ᱡᱮᱢᱚᱱ ᱟᱸᱡᱚᱢᱚᱜ ᱠᱟᱱᱟ, ᱤᱠᱟᱹ ᱠᱚ ᱠᱚᱭ ᱦᱚᱪᱚ ᱠᱮᱫᱮᱭᱟ᱾ ᱱᱚᱣᱟ ᱠᱷᱚᱱ ᱫᱩᱠ ᱠᱟᱛᱷᱟ, ᱟᱵᱚᱣᱟᱜ ᱥᱚᱢᱚᱥᱥᱟ, ᱟᱵᱚᱣᱟᱜ ᱫᱩᱠ ᱠᱟᱛᱷᱟ ᱫᱚ ᱛᱤᱥ ᱦᱚᱸ ᱫᱤᱠᱩ, ᱦᱤᱱᱫᱤ, ᱟᱡᱽ ᱛᱚᱠ, OTV, ETV ᱛᱤᱥ ᱦᱚᱸ ᱵᱟᱭ ᱪᱟᱞᱟᱜᱼᱟ᱾ ᱟᱵᱚᱣᱟᱜ ᱫᱩᱠ ᱠᱟᱛᱷᱟ ᱫᱚ ᱥᱟᱱᱛᱟᱲ ᱢᱤᱰᱤᱭᱟ ᱨᱮᱜᱮ ᱦᱤᱡᱩᱜᱼᱟ᱾ ᱦᱮᱸ, ᱥᱟᱱᱟᱢ ᱫᱤᱥᱚᱢ ᱯᱮᱲᱟ ᱠᱚ ᱡᱚᱦᱟᱨ᱾ ᱟᱹᱞᱤᱧ ᱡᱚᱜᱽᱫᱤᱥ ᱢᱩᱨᱢᱩ, ᱳᱰᱤᱥᱟ ᱢᱚᱭᱩᱨᱵᱷᱚᱸᱡᱽ ᱠᱚᱯᱛᱤᱯᱚᱫᱟ ᱵᱞᱚᱠ ᱥᱩᱨ, ᱟᱹᱛᱩ ᱫᱚ ᱫᱷᱚᱱᱪᱤᱛᱨᱤ᱾ ᱜᱚᱢᱠᱮ, ᱱᱚᱣᱟ ᱰᱤᱡᱮ ᱰᱟᱹᱵᱩᱝ ᱱᱮᱛᱟᱨ ᱟᱹᱰᱤ ᱥᱚᱠᱛᱚ ᱠᱚ ᱮᱱᱮᱡ ᱠᱟᱱᱟ ᱜᱚᱴᱟ ᱯᱟᱲᱟ, ᱟᱹᱵᱤᱱᱟᱜ ᱦᱤᱥᱟᱹᱵ ᱛᱮ ᱚᱱᱟ ᱫᱚ ᱵᱮᱥᱟ ᱪᱮ ᱱᱟᱯᱟᱭ? ᱵᱟᱝᱟ, ᱱᱚᱣᱟ ᱢᱟ ᱴᱳᱴᱟᱞ ᱵᱟᱭ ᱵᱮᱥᱟ᱾ ᱰᱤᱡᱮ ᱛᱮ, ᱢᱟᱭᱤᱠ ᱛᱮ, ᱧᱮᱞ ᱵᱤᱱ, ᱱᱚᱝᱠᱟ ᱜᱮ ᱪᱷᱚᱛᱤᱥᱜᱚᱲ ᱨᱮᱱ ᱟᱹᱫᱤᱵᱟᱹᱥᱤ, ᱩᱱᱠᱩ ᱡᱮᱛᱮ ᱵᱮᱲᱮ ᱟᱠᱚᱣᱟᱜ ᱯᱚᱨᱚᱢᱯᱚᱨᱟ ᱠᱚ ᱴᱷᱮᱱ ᱠᱩᱞᱤ ᱠᱮᱫ ᱠᱚᱣᱟ, "ᱟᱯᱮᱭᱟᱜ ᱯᱚᱨᱚᱢᱯᱚᱨᱟ ᱫᱚ ᱪᱮᱫ ᱠᱟᱱᱟ?" ᱩᱱᱠᱩ ᱠᱚ ᱞᱟᱹᱭᱮᱫ ᱛᱟᱦᱮᱸᱫ, "ᱟᱞᱮ ᱫᱚ ᱵᱟᱵᱲᱮ ᱠᱚ ᱵᱟᱯᱞᱟᱭᱟ, ᱫᱤᱠᱩ ᱞᱮ ᱵᱚᱸᱜᱟ ᱟᱠᱚᱣᱟ, ᱢᱚᱱᱫᱤᱨ ᱨᱮᱞᱮ ᱵᱟᱯᱞᱟᱜᱼᱟ, ᱟᱨ ᱱᱚᱝᱠᱟᱱᱟᱜ ᱛᱟᱞᱮ ᱢᱩᱨᱫᱩᱝᱜᱚ, ᱱᱚᱝᱠᱟᱱᱟᱜ ᱛᱟᱞᱮ", ᱚᱱᱟ ᱟᱹᱫᱤᱵᱟᱹᱥᱤᱭᱟᱜ ᱡᱤᱱᱤᱥ ᱫᱚᱠᱚ ᱵᱟᱫ ᱞᱮᱫ ᱛᱟᱦᱮᱸᱫ᱾ ᱥᱟᱸᱜᱮ ᱥᱟᱝ ᱪᱷᱚᱛᱤᱥᱜᱚᱲ ᱨᱮᱱ ᱡᱮᱛᱠᱤ ᱟᱹᱫᱤᱵᱟᱹᱥᱤ ᱠᱚ ᱛᱟᱦᱮᱸ ᱠᱟᱱᱟ, ᱥᱟᱸᱜᱮ ᱥᱟᱝ ᱩᱱᱠᱩ ᱠᱚ ᱦᱤᱱᱫᱩ ᱠᱮᱫ ᱠᱚᱣᱟ᱾ ᱛᱟᱨ ᱢᱟᱱᱮ ᱟᱵᱚᱣᱟᱜ ᱰᱷᱟᱧᱪᱟ, ᱟᱵᱚᱣᱟᱜ ᱦᱚᱨᱚᱜ ᱵᱟᱸᱫᱮ, ᱟᱵᱚᱣᱟᱜ ᱚᱲᱚᱝ, ᱟᱵᱚᱣᱟᱜ ᱟᱲᱟᱝ, ᱱᱚᱜᱼᱚ ᱱᱚᱣᱟ ᱠᱷᱚᱱ ᱟᱵᱚ ᱫᱚ ᱟᱹᱫᱤᱵᱟᱹᱥᱤ᱾ ᱡᱟᱦᱟᱸ ᱡᱟᱭᱜᱟ ᱨᱮᱜᱮ ᱰᱤᱡᱮ ᱛᱮ ᱮᱱᱮᱡ ᱫᱚ ᱴᱳᱴᱟᱞ ᱜᱮ ᱵᱟᱝ ᱴᱷᱤᱠᱚᱜ ᱠᱟᱱᱟ᱾ ᱟᱨ ᱤᱧ ᱢᱟᱧ ᱢᱮᱱᱮᱫᱼᱟ, ᱱᱚᱣᱟ ᱰᱤᱡᱮ ᱮᱱᱮᱡ ᱡᱟᱦᱟᱸ ᱛᱤᱥ ᱵᱷᱳᱨ ᱰᱤᱡᱮ ᱡᱩᱫᱤ ᱦᱤᱡᱩᱜᱼᱟ, ᱟᱵᱚᱣᱟᱜ ᱴᱟᱢᱟᱠ ᱛᱩᱢᱫᱟᱜ ᱞᱳᱯᱚᱜᱼᱟ᱾ ᱱᱚᱣᱟ ᱫᱚ ᱥᱟᱹᱨᱤ ᱠᱟᱛᱷᱟ᱾ ᱢᱤᱫ ᱜᱷᱚᱴᱚᱱ ᱰᱷᱮᱝᱠᱟᱱᱟᱞ ᱨᱮ ᱧᱮᱞ ᱮᱱᱟ᱾ ᱚᱸᱰᱮ ᱥᱤᱨᱯᱟᱹ ᱥᱳᱲᱮ ᱡᱚᱢ ᱨᱮ ᱢᱤᱫ ᱥᱮᱫ ᱨᱮ ᱰᱤᱡᱮ ᱠᱚ ᱮᱱᱮᱡ ᱠᱟᱱ ᱛᱟᱦᱮᱸᱫ ᱟᱨ ᱢᱤᱫ ᱥᱮᱫ ᱨᱮ ᱛᱩᱢᱫᱟᱜ ᱴᱟᱢᱟᱠ᱾ ᱟᱨ ᱚᱱᱟ ᱴᱷᱟᱶ ᱨᱮ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱞ ᱡᱳᱱ ᱨᱮᱱ ᱡᱮᱛᱮ ᱜᱮᱠᱚ ᱛᱟᱦᱮᱸ ᱠᱟᱱᱟ᱾ ᱟᱨ ᱡᱟᱦᱟᱸ ᱨᱮ ᱰᱤᱡᱮ ᱠᱚ ᱮᱱᱮᱡ ᱠᱟᱱ ᱛᱟᱦᱮᱸᱫ, ᱚᱸᱰᱮ ᱫᱚ ᱟᱭᱢᱟ ᱜᱟᱱ ᱦᱚᱲ ᱛᱩᱢᱫᱟᱜ ᱴᱟᱢᱟᱠ ᱫᱚ ᱠᱷᱟᱹᱞᱤ ᱠᱚ ᱨᱩ ᱜᱮᱠᱚ ᱨᱩ ᱡᱚᱝ ᱠᱟᱱᱟ᱾ ᱚᱱᱟ ᱡᱤᱱᱤᱥ ᱡᱮᱛᱮ ᱥᱟᱱᱛᱟᱲ ᱢᱤᱰᱤᱭᱟ ᱨᱮ ᱥᱟᱵ ᱨᱟᱠᱟᱵ ᱮᱱᱟ, ᱩᱱᱤ ᱢᱤᱰᱤᱭᱟ ᱵᱟᱞᱟ ᱠᱚ ᱫᱚᱨᱵᱟᱨ ᱠᱮᱫᱮᱭᱟ, ᱚᱱᱟ ᱛᱤᱱᱟᱹᱜ ᱵᱮᱥ ᱠᱟᱱᱟ? ᱧᱮᱞ ᱵᱤᱱ ᱵᱟᱹᱵᱩ, ᱢᱤᱫᱴᱤᱡ ᱡᱤᱱᱤᱥ ᱦᱚᱸ ᱦᱩᱭᱩᱜ ᱠᱟᱱᱟ, ᱟᱠᱚᱨᱮᱱ ᱢᱟᱹᱡᱷᱤ ᱠᱚ, ᱩᱱᱠᱩ ᱢᱟᱹᱡᱷᱤ ᱠᱚ ᱯᱟᱞᱮ ᱚᱱᱟ ᱠᱚ ᱥᱩᱠᱟᱜ ᱠᱟᱱᱟ, ᱠᱤᱱᱛᱩ ᱤᱧ ᱫᱚ ᱥᱟᱨᱟ ᱳᱰᱤᱥᱟ ᱨᱤᱱᱤᱡ ᱢᱟᱹᱡᱷᱤ ᱫᱚᱧ ᱵᱟᱝ ᱠᱟᱱᱟ, ᱤᱧ ᱢᱚᱭᱩᱨᱵᱷᱚᱸᱡᱽ ᱨᱤᱱᱤᱡ ᱢᱟᱹᱡᱷᱤ ᱦᱚᱸᱧ ᱵᱟᱝ ᱠᱟᱱᱟ, ᱤᱧ ᱫᱚ ᱟᱞᱮ ᱟᱹᱛᱩ ᱨᱤᱱᱤᱡ ᱢᱟᱹᱡᱷᱤ ᱠᱟᱱᱟ᱾ ᱤᱧ ᱫᱚ ᱟᱞᱮ ᱟᱹᱛᱩ ᱨᱮᱫᱚ ᱥᱟᱨᱟ ᱡᱤᱵᱚᱱ ᱤᱧ ᱡᱤᱣᱤᱫ ᱢᱤᱱᱟᱹᱧ ᱵᱷᱳᱨ ᱛᱤᱥ ᱦᱚᱸ ᱰᱤᱡᱮ ᱛᱮ ᱵᱟᱹᱧ ᱮᱱᱮᱡ ᱦᱚᱪᱚ ᱟᱠᱚᱣᱟ᱾ ᱡᱩᱫᱤ ᱤᱧᱤᱡ ᱠᱚᱲᱟ ᱜᱤᱫᱽᱨᱟᱹ ᱦᱚᱸ, ᱤᱧᱤᱡ ᱦᱚᱯᱚᱱ ᱮᱨᱟ ᱦᱚᱸ, ᱤᱧᱤᱡ ᱦᱚᱯᱚᱱ ᱦᱚᱸ ᱡᱩᱫᱤ ᱰᱤᱡᱮ ᱥᱟᱢᱟᱝ ᱠᱟᱛᱮ ᱮᱱᱮᱡ ᱜᱮᱭᱟᱭ, ᱟᱹᱛᱩ ᱨᱮᱱ ᱠᱚᱲᱟ ᱦᱚᱸ ᱵᱟᱨ ᱵᱟᱨᱤᱧ ᱥᱤᱠᱷᱟᱹᱣ ᱟᱠᱟᱫ ᱠᱚᱣᱟ, ᱛᱤᱥ ᱦᱚᱸ ᱟᱞᱮ ᱴᱚᱞᱟ ᱨᱮᱫᱚ ᱰᱤᱡᱮ ᱵᱟᱝ ᱦᱩᱭᱩᱜᱼᱟ᱾ ᱠᱤᱱᱛᱩ ᱩᱱᱠᱩ ᱜᱚᱰᱮᱛ ᱠᱚ, ᱯᱟᱨᱟᱱᱤᱠ ᱠᱚ, ᱡᱚᱜᱚ ᱠᱚ, ᱡᱟᱦᱟᱸ ᱜᱮ ᱟᱠᱚ ᱚᱠᱟ ᱞᱮᱠᱟ ᱵᱩᱡᱷᱟᱹᱣ ᱠᱟᱛᱮ ᱩᱱᱤ ᱢᱤᱰᱤᱭᱟ ᱯᱟᱨᱥᱚᱱ ᱠᱚ ᱫᱚᱨᱵᱟᱨ ᱠᱮᱫᱮᱭᱟ᱾ ᱡᱮᱢᱚᱱ ᱟᱸᱡᱚᱢᱚᱜ ᱠᱟᱱᱟ, ᱤᱠᱟᱹ ᱠᱚ ᱠᱚᱭ ᱦᱚᱪᱚ ᱠᱮᱫᱮᱭᱟ᱾ ᱱᱚᱣᱟ ᱫᱚ ᱟᱠᱚ ᱪᱤᱱᱛᱟ ᱫᱚᱨᱠᱟᱨ᱾ ᱥᱮᱫᱟᱭ ᱫᱚ ᱢᱤᱰᱤᱭᱟ ᱵᱟᱝ ᱛᱟᱦᱮᱸ ᱠᱟᱱᱟ, ᱩᱱᱤ ᱨᱮᱸᱜᱮᱡ ᱜᱤᱫᱽᱨᱟᱹ, ᱩᱱᱤ ᱢᱤᱫᱴᱟᱝ, ᱱᱤᱛᱚᱜ ᱵᱷᱳᱨ ᱢᱤᱰᱤᱭᱟ ᱵᱟᱞᱟ ᱫᱚᱨᱢᱟ ᱵᱟᱠᱚ ᱧᱟᱢᱮᱫ ᱛᱟᱦᱮᱸᱫ, ᱟᱡ ᱵᱷᱩᱞ ᱟᱜ ᱮ ᱥᱚᱫᱚᱨ ᱞᱟᱜᱼᱟ, ᱚᱱᱟ ᱫᱚ ᱥᱟᱨᱟ ᱵᱷᱟᱨᱚᱛ ᱨᱤᱱ ᱟᱹᱫᱤᱵᱟᱹᱥᱤ ᱠᱚᱠᱚ ᱵᱤᱪᱟᱹᱨᱟ᱾ ᱦᱚᱭᱛᱳ ᱚᱸᱰᱮ ᱤᱠᱟᱹᱭ ᱠᱚᱭ ᱟᱠᱟᱫᱼᱟ, ᱚᱱᱟ ᱴᱷᱤᱠ ᱜᱮᱭᱟ, ᱤᱠᱟᱹᱭ ᱠᱚᱭ ᱟᱠᱟᱫᱼᱟ, ᱟᱡ ᱤᱠᱟᱹᱭ ᱠᱚᱭ ᱟᱠᱟᱫᱼᱟ, ᱠᱤᱱᱛᱩ ᱩᱱᱠᱩ ᱤᱠᱟᱹ ᱠᱚᱭ ᱟᱨ ᱥᱟᱨᱟ ᱵᱷᱟᱨᱚᱛ ᱨᱤᱱ ᱦᱚᱲ ᱠᱚ ᱛᱩᱞᱟᱹ ᱡᱚᱠᱷᱟᱭᱟ ᱚᱠᱟ ᱠᱟᱱᱟ ᱴᱷᱤᱠ, ᱚᱠᱟ ᱠᱟᱱᱟ ᱵᱷᱩᱞ᱾ ᱟᱠᱚ ᱠᱚ ᱰᱤᱡᱮ ᱛᱮᱠᱚ ᱮᱱᱮᱡ ᱞᱟ, ᱚᱱᱟ ᱠᱷᱟᱹᱛᱤᱨ, ᱟᱪᱪᱷᱟ ᱵᱟᱹᱵᱩ, ᱟᱹᱵᱤᱱᱤᱧ ᱠᱩᱞᱤ ᱵᱤᱱᱟ, ᱤᱠᱟᱹ ᱠᱚ ᱠᱚᱭ ᱦᱚᱪᱚ ᱠᱮᱫᱟ, ᱵᱷᱤᱰᱤᱭᱳ ᱫᱚ? ᱵᱷᱤᱰᱤᱭᱳ ᱦᱚᱸᱠᱚ ᱰᱤᱞᱤᱴ ᱦᱚᱪᱚ ᱟᱠᱟᱫ ᱜᱮᱭᱟ᱾ ᱱᱚᱣᱟ ᱠᱷᱚᱱ ᱫᱩᱠ ᱠᱟᱛᱷᱟ ᱧᱮᱞ ᱵᱤᱱ, ᱱᱚᱣᱟ ᱠᱷᱚᱱ ᱫᱩᱠ ᱠᱟᱛᱷᱟ, ᱟᱵᱚᱣᱟᱜ ᱥᱚᱢᱚᱥᱭᱟ, ᱟᱵᱚᱣᱟᱜ ᱫᱩᱠ ᱠᱟᱛᱷᱟ ᱫᱚ ᱛᱤᱥ ᱦᱚᱸ ᱫᱤᱠᱩ, ᱦᱤᱱᱫᱤ, ᱟᱡᱽ ᱛᱚᱠ, OTV, ETV ᱛᱤᱥ ᱦᱚᱸ ᱵᱟᱭ ᱪᱟᱞᱟᱜᱼᱟ᱾ ᱟᱵᱚᱣᱟᱜ ᱫᱩᱠ ᱠᱟᱛᱷᱟ ᱫᱚ ᱥᱟᱱᱛᱟᱲ ᱢᱤᱰᱤᱭᱟ ᱨᱮᱜᱮ ᱦᱤᱡᱩᱜᱼᱟ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱛᱚ ᱥᱟᱱᱛᱟᱲ ᱜᱤᱫᱽᱨᱟᱹ ᱠᱟᱱᱟᱭ, ᱵᱷᱤᱰᱤᱭᱳ ᱠᱚ ᱰᱤᱞᱤᱴ ᱦᱚᱪᱚ ᱟᱠᱟᱫᱮᱭᱟ, ᱤᱠᱟᱹ ᱠᱚ ᱠᱚᱭ ᱦᱚᱪᱚ ᱟᱠᱟᱫᱮᱭᱟ ᱢᱤᱫᱴᱟᱝ ᱰᱤᱡᱮ ᱮᱱᱮᱡ ᱠᱷᱟᱹᱛᱤᱨ᱾ ᱛᱩᱞᱟᱹ ᱡᱚᱠᱷᱟᱭᱟᱠᱚ, ᱥᱟᱨᱟ ᱵᱷᱟᱨᱚᱛ ᱨᱮᱱ ᱟᱹᱫᱤᱵᱟᱹᱥᱤ ᱠᱚ ᱛᱩᱞᱟᱹ ᱡᱚᱠᱷᱟᱭᱟ᱾ ᱠᱤᱱᱛᱩ ᱤᱧ ᱫᱚ ᱵᱮᱠᱛᱤᱜᱚᱛᱚ ᱦᱤᱥᱟᱹᱵ ᱛᱤᱧ ᱢᱮᱱᱮᱜᱼᱟ, ᱱᱚᱣᱟ ᱫᱚ ᱟᱞᱮ ᱟᱹᱛᱩ ᱨᱮᱫᱚ ᱛᱤᱥ ᱦᱚᱸ ᱵᱟᱞᱮ ᱰᱤᱡᱮ ᱦᱚᱪᱚ ᱟᱠᱚᱣᱟ᱾ ᱟᱭᱢᱟ ᱥᱟᱨᱦᱟᱣ᱾ ᱡᱚᱦᱟᱨ᱾